ᱠᱩᱲᱤ ᱜᱤᱫᱽᱨᱟᱹ ᱵᱟᱭ ᱠᱩᱥᱤᱜ ᱠᱟᱱᱟ ᱟᱨ ᱱᱩᱠᱩ ᱠᱚᱲᱟ ᱯᱮ ᱧᱮᱞ ᱫᱟᱲᱮ ᱠᱚ ᱠᱟᱱᱟ, ᱡᱚᱵᱚᱨᱡᱚᱥ ᱠᱚ ᱢᱮᱛᱟᱭ ᱠᱟᱱᱟ, "ᱥᱤᱸᱫᱩᱨᱟᱭ ᱢᱮ, ᱥᱤᱸᱫᱩᱨᱟᱭ ᱢᱮ᱾" ᱟᱨ ᱱᱩᱭ ᱡᱟᱦᱟᱸᱭ ᱱᱩᱭ ᱠᱚᱲᱟ ᱦᱚᱸ ᱟᱨ ᱡᱟᱦᱟᱸᱭ ᱵᱷᱤᱰᱤᱭᱳ ᱠᱚ ᱵᱮᱱᱟᱣᱟ, ᱩᱱᱠᱩ ᱠᱚᱲᱟ ᱦᱚᱸᱧ ᱢᱮᱛᱟ ᱟᱯᱮ ᱠᱟᱱᱟ, ᱭᱟᱨ ᱵᱟᱭ ᱠᱩᱥᱤᱜ ᱠᱟᱱᱟ, ᱡᱟ ᱤᱱᱟᱹ ᱡᱚᱵᱚᱨᱡᱚᱥ ᱯᱮ ᱱᱩᱭ ᱫᱚᱯᱮ ᱵᱟᱯᱞᱟ ᱦᱚᱪᱚᱭᱮᱫᱮᱭᱟ ᱥᱮ ᱯᱮ ᱥᱤᱸᱫᱩᱨ ᱦᱚᱪᱚᱭᱮᱫᱮᱭᱟ, ᱪᱮᱫᱟᱜ ᱥᱮ ᱵᱟᱭ ᱠᱩᱥᱤᱜ ᱠᱟᱱᱟ᱾ ᱞᱮᱠᱤᱱ ᱡᱚᱵᱚᱨᱡᱚᱥ ᱮᱢ ᱵᱟᱯᱞᱟᱭᱮᱭᱟ, ᱚᱱᱟ ᱢᱟ ᱴᱷᱤᱠ ᱜᱮ ᱥᱮ, ᱜᱟᱹᱞᱛᱤ ᱟᱠᱟᱫ ᱠᱷᱟᱱ ᱫᱚ ᱢᱤᱫᱴᱮᱱ ᱮᱢ ᱢᱮᱱ ᱜᱮᱭᱟ ᱦᱚᱲ ᱦᱚᱯᱚᱱ, "ᱟᱨᱮ ᱵᱟᱯᱞᱟᱜ ᱢᱮ, ᱤᱧ ᱥᱚᱢᱚᱭ ᱫᱚ ᱢᱚᱡᱽ ᱮᱢ ᱟᱹᱭᱠᱟᱹᱣᱮᱫ ᱛᱟᱦᱮᱱᱟ ᱟᱨ ᱱᱤᱛᱚᱜ ᱫᱚ ᱪᱮᱫ ᱵᱚᱞᱮ ᱠᱷᱟᱨᱟᱯ ᱮᱢ ᱟᱹᱭᱠᱟᱹᱣ ᱮᱫᱟ?" ᱛᱚ ᱚᱱᱟᱜᱤᱧ ᱢᱮᱱᱟ ᱠᱩᱲᱤ ᱜᱤᱫᱽᱨᱟᱹ ᱴᱷᱮᱱ ᱥᱮ ᱠᱚᱲᱟ ᱦᱚᱲ ᱴᱷᱮᱱ, ᱭᱟᱨ ᱱᱩᱭ ᱢᱟ ᱡᱚᱵᱚᱨᱡᱚᱥ ᱠᱟᱛᱮ ᱢᱟ ᱟᱯᱮ ᱯᱮ ᱥᱤᱸᱫᱩᱨ ᱦᱚᱪᱚ ᱠᱮᱫᱮ ᱜᱮ, ᱞᱮᱠᱤᱱ ᱞᱟᱦᱟ ᱥᱮᱫ ᱱᱩᱭ ᱠᱩᱲᱤ ᱯᱟᱥᱮ ᱟᱪᱟᱱᱚᱠ ᱛᱮ ᱡᱟᱦᱟᱱᱟᱜ ᱢᱟᱱᱮ ᱪᱤᱠᱟ ᱞᱮᱠᱷᱟᱱ ᱫᱚ, ᱢᱟᱱᱮ ᱪᱤᱠᱟ ᱛᱮᱯᱮ ᱵᱩᱡᱷᱟᱹᱣ ᱫᱟᱲᱮᱭᱟᱜ ᱜᱮᱭᱟ ᱱᱮᱛᱟᱨ ᱠᱩᱲᱤ ᱪᱮᱫ ᱠᱚ ᱦᱩᱫᱤᱥ ᱫᱟ, ᱪᱮᱫ ᱠᱚᱪᱚ ᱵᱟᱠᱚ ᱠᱩᱥᱤᱜ ᱠᱟᱱᱟ, ᱥᱤᱫᱷᱟᱹ ᱠᱚ ᱫᱟᱹᱲ ᱫᱟᱠᱚ, ᱦᱟᱱᱛᱮ ᱱᱟᱛᱮ ᱠᱚ ᱟᱫᱚᱜ ᱠᱟᱱᱟ ᱠᱚ, ᱪᱤᱠᱟᱜ ᱠᱟᱱᱟ ᱠᱚ, ᱯᱟᱜᱽᱞᱤᱜ ᱠᱟᱱᱟ ᱠᱚ, ᱵᱟᱝ ᱠᱩᱥᱤ ᱠᱟᱨᱚᱱ ᱛᱮ ᱟᱭᱢᱟ ᱡᱤᱱᱤᱥ ᱠᱚ ᱪᱤᱠᱟ ᱫᱟᱲᱮᱭᱟᱜᱼᱟ᱾ ᱞᱮᱠᱤᱱ ᱱᱩᱭ ᱠᱩᱲᱤ ᱱᱤᱛᱚᱜ ᱚᱱᱠᱟᱭ ᱵᱩᱫᱷᱤ ᱢᱟ, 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 ᱩᱥᱟᱹᱨᱟ᱾ ᱦᱮᱸ, ᱟᱞᱚᱢ ᱠᱟᱜᱼᱟ᱾ ᱢᱟ, ᱟᱞᱚᱢ ᱠᱟᱜᱼᱟ᱾ ᱱᱚᱣᱟ ᱫᱚ ᱵᱟᱝ, ᱱᱚᱣᱟ ᱫᱚ ᱵᱟᱝ, ᱱᱚᱣᱟ ᱫᱚ ᱢᱤᱫ ᱫᱷᱟᱣ ᱜᱮ, ᱢᱤᱫ ᱫᱷᱟᱣ ᱜᱮ, ᱢᱤᱫᱴᱮᱡ᱾ ᱚᱱᱟ ᱠᱷᱟᱹᱛᱤᱨ ᱤᱧ ᱢᱮᱱᱟ, ᱡᱟᱦᱟᱸᱭ ᱜᱮ ᱡᱚᱵᱚᱨᱡᱚᱥ ᱫᱚ ᱟᱞᱚᱯᱮ ᱵᱟᱯᱞᱟ ᱦᱚᱪᱚ ᱠᱚᱣᱟ, ᱪᱮᱫᱟᱜ ᱥᱮ ᱢᱤᱫᱴᱮᱡ ᱠᱩᱥᱤ ᱨᱟᱹᱥᱠᱟᱹ ᱫᱚ ᱢᱮᱱᱟᱜ ᱜᱮᱭᱟ ᱡᱚᱛᱚ ᱦᱚᱲ ᱴᱷᱮᱡ ᱜᱮ, ᱟᱢ ᱦᱚᱸ ᱥᱮ ᱤᱧ ᱦᱚᱸ᱾ ᱵᱟᱭ ᱠᱩᱥᱤᱜ ᱠᱟᱱᱟ ᱨᱮ, ᱵᱟᱭ ᱠᱩᱥᱤᱜ ᱠᱟᱱᱟ, ᱵᱟᱭ ᱠᱩᱥᱤᱜ ᱠᱟᱱᱟ, ᱞᱮᱠᱤᱱ ᱟᱨ ᱱᱮᱛᱟᱨ ᱟᱵᱚᱨᱮᱱ ᱠᱚᱲᱟ ᱦᱚᱸ ᱱᱚᱜᱼᱚ ᱱᱚᱝᱠᱟ ᱠᱚ ᱢᱮᱱᱟᱜ ᱠᱚᱣᱟ᱾ ᱛᱚ ᱜᱟᱛᱮ ᱠᱚ, ᱟᱭᱢᱟ ᱦᱚᱲ ᱯᱮ ᱢᱮᱱᱟ ᱥᱮ ᱱᱚᱣᱟ ᱵᱷᱤᱰᱤᱭᱳ ᱫᱚ ᱚᱠᱟ ᱨᱮᱭᱟᱜ ᱠᱟᱱᱟ? ᱛᱚᱵᱮ ᱱᱚᱣᱟ ᱵᱷᱤᱰᱤᱭᱳ ᱫᱚ ᱠᱤᱪᱷᱩ ᱜᱟᱱ ᱠᱟᱹᱢᱤ ᱥᱮᱫ ᱠᱚᱲᱟ ᱦᱚᱲ ᱠᱚ ᱪᱟᱞᱟᱣ ᱞᱮᱱᱟ, ᱟᱨ ᱱᱚᱣᱟ ᱫᱚ ᱠᱟᱹᱢᱤ ᱥᱮᱱᱟᱜ ᱠᱟᱱ ᱜᱮᱭᱟ, ᱪᱮᱫᱟᱜ ᱥᱮ ᱚᱱᱟ ᱠᱟᱹᱢᱤ ᱥᱮᱫ ᱜᱮ ᱱᱚᱣᱟ ᱫᱚᱠᱚ ᱱᱚᱝᱠᱟ ᱟᱠᱟᱫ ᱠᱚ᱾ ᱩᱱᱠᱤᱱ ᱠᱚᱲᱟ ᱟᱨ ᱱᱩᱭ ᱠᱚᱲᱟ ᱟᱨ ᱱᱩᱭ ᱠᱩᱲᱤ ᱠᱚ ᱧᱟᱢ ᱞᱮᱫ ᱠᱤᱱᱟᱹ ᱢᱤᱫᱴᱮᱡ ᱠᱟᱹᱢᱤ ᱪᱟᱞᱟᱣ ᱠᱟᱛᱮ, ᱛᱚ ᱚᱱᱟ ᱠᱷᱟᱹᱛᱤᱨ ᱛᱮ ᱱᱩᱭ ᱠᱚᱲᱟ ᱠᱚ ᱢᱮᱛᱟᱭ ᱠᱟᱱᱟ ᱡᱮ ᱟᱢ ᱱᱩᱭ ᱥᱤᱸᱫᱩᱨᱟᱭ ᱢᱮ, ᱟᱨ ᱠᱩᱲᱤ ᱫᱚ ᱵᱟᱭ ᱠᱩᱥᱤᱜ ᱠᱟᱱᱟ ᱭᱟᱨ᱾ ᱛᱚ ᱚᱱᱟ ᱯᱮ ᱦᱩᱫᱤᱥ ᱫᱟᱲᱮᱭᱟᱜ ᱠᱟᱱᱟ ᱛᱤᱱᱟᱹᱜ ᱫᱩᱠ ᱥᱟᱞᱟᱜ ᱱᱚᱣᱟ ᱵᱷᱤᱰᱤᱭᱳ ᱢᱮᱱᱟᱜᱼᱟ, ᱥᱮ ᱛᱤᱱᱟᱹᱜ ᱫᱩᱠ ᱭᱟᱨ ᱱᱩᱭ ᱠᱩᱲᱤ ᱜᱤᱫᱽᱨᱟᱹ ᱭᱟᱨ ᱵᱟᱭ ᱠᱩᱥᱤᱜ ᱠᱟᱱᱟ, ᱞᱮᱠᱤᱱ ᱡᱚᱵᱚᱨᱡᱚᱥ ᱠᱚ ᱥᱤᱸᱫᱩᱨ ᱟᱫᱮ ᱜᱮᱭᱟ᱾ ᱞᱮᱠᱤᱱ ᱮᱱᱦᱚᱸᱢ ᱪᱤᱠᱟᱹᱭᱟ, ᱟᱵᱚ ᱫᱩᱱᱤᱭᱟᱹ ᱨᱮ ᱩᱱᱟᱹᱜ ᱠᱷᱮᱯᱟ ᱠᱷᱮᱯᱟ ᱦᱚᱲ ᱢᱮᱱᱟᱜ ᱠᱚᱣᱟ᱾ ᱱᱚᱣᱟ ᱵᱷᱤᱰᱤᱭᱳ ᱫᱚ ᱠᱤᱪᱷᱩ ᱜᱟᱱ ᱟᱯᱮ ᱠᱚᱲᱟ ᱦᱚᱲ ᱞᱟᱹᱜᱤᱫ ᱭᱟᱨ, ᱱᱚᱝᱠᱟ ᱵᱷᱤᱰᱤᱭᱳ ᱫᱚ ᱟᱯᱞᱳᱰ ᱨᱮᱭᱟᱜ ᱢᱟᱱᱟ ᱫᱚ ᱵᱟᱝ ᱠᱟᱱᱟ ᱥᱮ ᱭᱟᱨ, ᱪᱟᱜ ᱛᱤᱱᱟᱹᱜ ᱡᱚᱵᱚᱨᱡᱚᱥ ᱫᱚᱯᱮ ᱱᱩᱭ ᱫᱚᱯᱮ ᱥᱤᱸᱫᱩᱨ ᱦᱚᱪᱚᱭᱮᱫᱮᱭᱟ ᱭᱟᱨ, ᱟᱯᱮ ᱯᱮ ᱤᱱᱡᱚᱭᱮᱫᱼᱟ, ᱨᱟᱹᱥᱠᱟᱹᱭᱮᱫ ᱯᱮ᱾ ᱛᱚ ᱚᱱᱟ ᱠᱷᱟᱹᱛᱤᱨ ᱤᱧ ᱢᱮᱱᱟ ᱱᱩᱱᱟᱹᱜ ᱫᱩᱠ ᱫᱩᱠ ᱵᱷᱤᱰᱤᱭᱳ ᱫᱚ ᱟᱞᱚᱯᱮ ᱤᱭᱟᱹᱭ ᱛᱟᱵᱚᱱᱟ ᱭᱟᱨ, ᱟᱞᱚᱯᱮ ᱥᱤᱸᱫᱩᱨ ᱦᱚᱪᱚ ᱠᱚᱣᱟ᱾ ᱡᱟᱦᱟᱸᱭ ᱵᱟᱭ ᱠᱩᱥᱤᱭᱟᱜᱼᱟ, ᱵᱟᱭ ᱠᱩᱥᱤᱭᱟᱜᱼᱟ᱾ ᱛᱚ ᱵᱟᱥ, ᱛᱮᱦᱮᱧᱟᱜ ᱵᱷᱤᱰᱤᱭᱳ ᱨᱮ ᱫᱤᱞ ᱟᱞᱚᱯᱮ ᱦᱟᱛᱟᱣᱟ ᱜᱟᱛᱮ ᱠᱚ, ᱛᱷᱚᱲᱟ ᱜᱟᱱ ᱠᱟᱹᱴᱤᱡ ᱯᱟᱪᱷᱟ ᱵᱷᱤᱰᱤᱭᱳ ᱛᱟᱦᱮᱸ ᱠᱟᱱᱟ᱾